ᱥᱟᱱᱟᱢ ᱧᱮᱧᱮᱞᱤᱭᱟᱹ ᱵᱚᱭᱦᱟ ᱠᱚ ᱛᱟᱵᱚ ᱡᱚᱦᱟᱨ ᱜᱮ᱾ ᱟᱨ ᱟᱥᱟᱭᱟᱹᱧ ᱟᱯᱮ ᱠᱚ ᱢᱮᱱᱟᱜ ᱯᱮᱭᱟ ᱱᱟᱯᱟᱭ ᱨᱮᱜᱮ, ᱤᱧ ᱦᱚᱸ ᱵᱩᱜᱤ ᱨᱮᱜᱮ ᱢᱤᱱᱟᱹᱧᱟ᱾ ᱛᱚ ᱵᱚᱭᱦᱟ ᱠᱚ, ᱛᱮᱦᱮᱧ ᱫᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱫᱨᱚᱣᱯᱚᱫᱤ ᱢᱩᱨᱢᱩ ᱛᱤᱠᱤᱱ ᱤᱫᱤ ᱠᱟᱛᱮ ᱛᱮᱦᱮᱧ ᱫᱚ ᱢᱤᱫ ᱵᱟᱨ ᱯᱚᱫ ᱵᱚ ᱜᱟᱞᱚᱪᱟ᱾ ᱨᱟᱥᱴᱨᱚᱯᱚᱛᱤ ᱫᱨᱚᱣᱯᱚᱫᱤ ᱢᱩᱨᱢᱩ ᱮᱛᱚᱦᱚᱵ ᱛᱤᱨᱞᱟᱹ ᱟᱹᱫᱤᱵᱟᱹᱥᱤ ᱨᱟᱥᱴᱨᱚᱯᱚᱛᱤ ᱠᱟᱱᱟ ᱠᱤᱱ ᱟᱵᱚ ᱵᱷᱟᱨᱚᱛ ᱫᱤᱥᱚᱢ ᱨᱤᱱ ᱫᱚ᱾ ᱟᱨ ᱫᱚᱥᱟᱨ ᱛᱤᱨᱞᱟᱹ ᱠᱟᱱᱟ ᱠᱤᱱ ᱨᱟᱥᱴᱨᱚᱯᱚᱛᱤ ᱞᱮᱠᱟ ᱛᱮᱫᱚ᱾ ᱮᱛᱚᱦᱚᱵ ᱛᱤᱨᱞᱟᱹ ᱨᱟᱥᱴᱨᱚᱯᱚᱛᱤ ᱫᱚᱠᱤᱱ ᱛᱟᱦᱮᱸ ᱠᱟᱱᱟ ᱯᱨᱚᱛᱤᱵᱷᱟ ᱥᱤᱝ ᱯᱟᱴᱤᱞ ᱛᱤᱠᱤᱱ᱾ ᱨᱟᱥᱴᱨᱚᱯᱚᱛᱤ ᱫᱨᱚᱣᱯᱚᱫᱤ ᱢᱩᱨᱢᱩ ᱛᱤᱠᱤᱱ ᱫᱚ ᱟᱵᱚ ᱵᱷᱟᱨᱚᱛ ᱫᱤᱥᱚᱢ ᱨᱤᱱ 15ᱛᱚᱢᱚ ᱨᱟᱥᱴᱨᱚᱯᱚᱛᱤ ᱠᱟᱱᱟ ᱠᱤᱱ᱾ ᱱᱚᱣᱟ ᱢᱟᱲᱟᱝ ᱨᱮᱫᱚ ᱠᱤᱱ ᱛᱟᱦᱮᱸ ᱠᱟᱱᱟ ᱨᱟᱢᱱᱟᱛᱷ ᱠᱳᱵᱤᱱᱫ ᱛᱤᱠᱤᱱ᱾ ᱫᱨᱚᱣᱯᱚᱫᱤ ᱢᱩᱨᱢᱩ ᱛᱤᱠᱤᱱ ᱫᱚ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱠᱩᱥᱢᱤ ᱵᱞᱚᱠ ᱩᱯᱚᱨᱵᱮᱲᱟ ᱟᱹᱛᱩ ᱨᱮᱠᱤᱱ ᱡᱟᱱᱟᱢ ᱞᱮᱱ ᱛᱟᱦᱮᱸᱫ 1958 ᱥᱟᱞ ᱨᱮ ᱡᱩᱱ 20 ᱛᱟᱹᱨᱤᱠᱷ ᱦᱤᱞᱳᱜ᱾ ᱫᱨᱚᱣᱯᱚᱫᱤ ᱢᱩᱨᱢᱩ ᱛᱤᱠᱤᱱ ᱫᱚ ᱴᱩᱰᱩ ᱯᱟᱹᱨᱤᱥ ᱚᱲᱟᱜ ᱨᱮᱠᱤᱱ ᱡᱟᱱᱟᱢ ᱞᱮᱱ ᱛᱟᱦᱮᱸᱫ᱾ ᱟᱨ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱵᱤᱨᱚᱧᱪᱤ ᱱᱟᱨᱟᱭᱚᱱ ᱴᱩᱰᱩ᱾ ᱫᱨᱚᱣᱯᱚᱫᱤ ᱢᱩᱨᱢᱩ ᱛᱤᱠᱤᱱᱟᱜ ᱧᱩᱛᱩᱢ ᱦᱚᱸ ᱢᱟᱲᱟᱝ ᱫᱚ ᱛᱟᱦᱮᱸ ᱠᱟᱱᱟ ᱯᱩᱛᱤ ᱴᱩᱰᱩ᱾ ᱟᱹᱛᱩ ᱥᱠᱩᱞ ᱨᱮ ᱚᱞᱚᱜ ᱡᱚᱦᱚᱜ ᱟᱹᱛᱩ ᱨᱤᱱ ᱥᱟᱨ ᱛᱤᱠᱤᱱ ᱟᱹᱠᱤᱱᱟᱜ ᱧᱩᱛᱩᱢ ᱫᱚ ᱫᱨᱚᱣᱯᱚᱫᱤ ᱴᱩᱰᱩ ᱠᱤᱱ ᱚᱞ ᱠᱮᱜᱼᱟ᱾ ᱟᱨ ᱩᱱᱠᱤᱱᱟᱜ ᱚᱞᱚᱜ ᱯᱚᱲᱦᱚᱱ ᱫᱚ ᱮᱛᱚᱦᱚᱵ ᱫᱚ ᱟᱹᱛᱩ ᱥᱠᱩᱞ ᱨᱮᱜᱮ ᱦᱩᱭ ᱞᱮᱱ ᱛᱟᱦᱮᱸᱫ᱾ ᱠᱞᱟᱥ 1 ᱠᱷᱚᱱ ᱠᱞᱟᱥ 5 ᱫᱷᱟᱹᱨᱤᱡ ᱫᱚ ᱟᱹᱛᱩ ᱥᱠᱩᱞ ᱨᱮᱜᱮ ᱠᱤᱱ ᱚᱞ ᱯᱚᱲᱦᱚᱱ ᱠᱮᱜᱼᱟ᱾ ᱤᱱᱟᱹ ᱛᱟᱭᱚᱢ ᱠᱞᱟᱥ 6 ᱠᱷᱚᱱ ᱪᱮᱛᱟᱱ ᱥᱮᱫ ᱫᱚ ᱪᱟᱞᱟᱣ ᱱᱟᱠᱤᱱ ᱳᱰᱤᱥᱟ ᱯᱚᱱᱚᱛ ᱨᱮᱭᱟᱜ ᱨᱟᱡᱽᱜᱟᱲ, ᱢᱮᱱᱫᱚ ᱳᱰᱤᱥᱟ ᱨᱮᱱᱟᱜ ᱠᱮᱯᱤᱴᱟᱞ ᱵᱷᱩᱵᱽᱱᱮᱥᱚᱨ ᱛᱮᱠᱤᱱ ᱪᱟᱞᱟᱣᱱᱟ᱾ ᱚᱸᱰᱮ Capital Girls High School Unit 2 ᱨᱮ ᱚᱸᱰᱮ ᱠᱷᱚᱱ ᱠᱤᱱ ᱚᱞ ᱠᱮᱜᱼᱟ᱾ ᱟᱨ ᱚᱸᱰᱮ ᱫᱚ ST SC ᱠᱚᱣᱟᱜ ᱦᱳᱥᱴᱮᱞ ᱦᱚᱸ ᱛᱟᱦᱮᱸ ᱠᱟᱱᱟ᱾ ᱚᱸᱰᱮ ᱠᱞᱟᱥ 10 ᱫᱷᱟᱹᱨᱤᱡ ᱠᱤᱱ ᱚᱞ ᱯᱚᱲᱦᱚᱱ ᱠᱮᱜᱼᱟ᱾ ᱤᱱᱟᱹ ᱛᱟᱭᱚᱢ ᱫᱚ ᱠᱚᱞᱮᱡᱽ ᱠᱤᱱ ᱪᱟᱞᱟᱣᱱᱟ ᱵᱷᱩᱵᱽᱱᱮᱥᱚᱨ ᱨᱮᱭᱟᱜ ᱢᱮᱱᱟᱜ ᱨᱟᱢᱟᱫᱮᱵᱤ ᱠᱚᱞᱮᱡᱽ ᱛᱮ, ᱟᱨ ᱚᱸᱰᱮ ᱜᱮ ᱜᱨᱟᱡᱩᱭᱮᱥᱚᱱ ᱦᱚᱸᱠᱤᱱ ᱠᱚᱢᱯᱞᱤᱴ ᱟᱠᱟᱫᱼᱟ᱾ ᱜᱨᱟᱡᱩᱭᱮᱥᱚᱱ ᱠᱚᱢᱯᱞᱤᱴ ᱛᱟᱭᱚᱢ 1979 ᱠᱷᱚᱱ 83 ᱫᱷᱟᱹᱨᱤᱡ ᱫᱚ ᱳᱰᱤᱥᱟ ᱜᱚᱵᱷᱢᱮᱱᱴ ᱨᱮᱭᱟᱜ ᱱᱚᱣᱟ ᱡᱩᱱᱤᱭᱚᱨ ᱟᱥᱤᱥᱴᱮᱱᱴ ᱤᱨᱤᱜᱮᱥᱚᱱ ᱰᱤᱯᱟᱨᱴᱢᱮᱱᱴ ᱨᱮᱠᱤᱱ ᱠᱟᱹᱢᱤ ᱠᱟᱱ ᱛᱟᱦᱮᱸᱫ, ᱪᱟᱹᱠᱨᱤ ᱠᱟᱱ ᱛᱟᱦᱮᱸᱫ ᱚᱸᱰᱮ᱾ ᱟᱫᱚ 1983 ᱥᱟᱞᱮ ᱨᱮᱫᱚ ᱠᱤᱱ ᱨᱤᱡᱟᱭᱤᱱ ᱠᱮᱜᱼᱟ᱾ ᱪᱮᱠᱟᱛᱮ? 1980 ᱥᱟᱞᱮ ᱨᱮ ᱩᱱᱠᱤᱱᱟᱜ ᱵᱟᱯᱞᱟ ᱦᱩᱭ ᱞᱮᱱ ᱛᱟᱦᱮᱸᱫ ᱟᱨ ᱜᱤᱫᱽᱨᱟᱹ ᱯᱤᱫᱽᱨᱟᱹ ᱠᱚᱠᱚ ᱚᱢᱚᱱᱮᱱ ᱠᱷᱟᱱ, ᱟᱫᱚ ᱜᱤᱫᱽᱨᱟᱹ ᱯᱤᱫᱽᱨᱟᱹ ᱠᱚ ᱦᱟᱨᱟ ᱵᱩᱨᱩ ᱠᱷᱟᱹᱛᱤᱨ ᱟᱹᱠᱤᱱ ᱫᱚᱠᱤᱱ ᱨᱤᱡᱟᱭᱤᱱ ᱠᱮᱜᱼᱟ᱾ ᱫᱨᱚᱣᱯᱚᱫᱤ ᱢᱩᱨᱢᱩ ᱛᱤᱠᱤᱱ ᱫᱚ ᱢᱚᱭᱩᱨᱵᱷᱚᱸᱡᱽ ᱡᱮᱞᱟ ᱨᱮᱭᱟᱜ ᱠᱩᱥᱩᱢᱤ ᱵᱞᱚᱠ ᱵᱟᱫᱟᱢ ᱯᱟᱦᱟᱲ ᱥᱩᱨ ᱯᱟᱦᱟᱲᱯᱩᱨ ᱟᱹᱛᱩ ᱨᱮᱠᱤᱱ ᱡᱟᱶᱟᱭ ᱟᱠᱟᱱᱟ᱾ ᱟᱨ ᱚᱱᱟ ᱫᱚ ᱟᱵᱚ ᱥᱟᱱᱛᱟᱲ ᱛᱮᱫᱚ ᱤᱪᱟᱹᱜ ᱜᱷᱩᱴᱩ ᱢᱮᱱᱛᱮ ᱦᱚᱸᱠᱚ ᱢᱮᱛᱟᱜᱟᱜ ᱠᱟᱱᱟ᱾ ᱟᱹᱠᱤᱱ ᱨᱤᱱ ᱡᱟᱶᱟᱭ ᱫᱚᱠᱤᱱ ᱛᱟᱦᱮᱸ ᱠᱟᱱᱟ ᱥᱟᱢᱪᱚᱨᱚᱬ ᱢᱩᱨᱢᱩ, ᱩᱱᱠᱤᱱ ᱦᱚᱸ ᱵᱮᱝᱠ ᱨᱮᱠᱤᱱ ᱪᱟᱹᱠᱨᱤ ᱠᱟᱱ ᱛᱟᱦᱮᱸᱫ᱾ ᱵᱟᱱᱟ ᱦᱚᱲ ᱠᱤᱱ ᱪᱟᱹᱠᱨᱤ ᱠᱟᱱ ᱤᱫᱤ ᱠᱟᱛᱮ ᱜᱤᱫᱽᱨᱟᱹ ᱯᱤᱫᱽᱨᱟᱹ ᱠᱚ ᱦᱟᱨᱟ ᱵᱩᱨᱩ ᱨᱮ, ᱞᱟᱞᱚᱱ ᱯᱟᱞᱚᱱ ᱨᱮ ᱚᱥᱩᱵᱤᱫᱷᱟ ᱦᱩᱭᱮᱱ ᱤᱫᱤ ᱠᱟᱛᱮ ᱫᱨᱚᱯᱚᱫᱤ ᱢᱩᱨᱢᱩ ᱛᱤᱠᱤᱱ ᱫᱚ ᱪᱟᱹᱠᱨᱤ ᱠᱷᱚᱱ ᱫᱚᱠᱚ ᱰᱤᱜᱟᱹ ᱠᱤᱱ ᱮᱢ ᱠᱮᱜᱼᱟ᱾ ᱚᱱᱠᱟᱜᱮ ᱯᱮᱭᱟ ᱜᱤᱫᱽᱨᱟᱹ ᱠᱚ ᱦᱩᱭᱱᱟ᱾ ᱢᱟᱲᱟᱝ ᱠᱤᱱ ᱫᱚ ᱞᱚᱪᱷᱢᱚᱱ ᱢᱩᱨᱢᱩ, ᱤᱱᱟᱹ ᱛᱟᱭᱱᱚᱢ ᱥᱤᱯᱩᱱ ᱢᱩᱨᱢᱩ ᱟᱨ ᱤᱱᱟᱹ ᱛᱟᱭᱚᱢ ᱫᱚ ᱤᱛᱤᱥᱨᱤ ᱢᱩᱨᱢᱩ ᱛᱤᱠᱤᱱ᱾ ᱟᱨ ᱩᱱᱠᱤᱱ ᱜᱤᱫᱽᱨᱟᱹ ᱯᱤᱫᱽᱨᱟᱹ ᱠᱚ ᱡᱮᱛᱮ ᱵᱮᱲᱮ ᱠᱚ ᱦᱟᱨᱟ ᱵᱩᱨᱩ ᱤᱫᱤᱭᱮᱱᱟ, ᱮᱱᱠᱷᱟᱱ ᱟᱹᱠᱤᱱ ᱦᱚᱸ ᱚᱲᱟᱜ ᱨᱮ ᱥᱚᱢᱚᱭ ᱠᱚᱠᱤᱱ ᱧᱟᱢ ᱠᱮᱜᱼᱟ, ᱯᱷᱨᱤ ᱴᱟᱭᱤᱢ ᱠᱤᱱ ᱧᱟᱢ ᱠᱮᱫ ᱠᱷᱟᱱ ᱟᱫᱚ ᱫᱚᱲᱦᱟ ᱮᱱᱜᱮᱡᱚᱜ ᱞᱟᱹᱜᱤᱫ ᱛᱮ ᱡᱟᱦᱟᱱᱟᱜ ᱜᱮ ᱠᱟᱹᱢᱤ ᱞᱮᱠᱟᱛᱮ ᱟᱫᱚ ᱩᱱᱠᱤᱱ ᱫᱚ ᱴᱤᱪᱟᱨᱥᱤᱯ ᱠᱤᱱ ᱠᱚᱨᱟᱣ ᱠᱮᱜᱼᱟ᱾ ᱟᱫᱚ ᱨᱟᱭᱨᱚᱝᱯᱩᱨ ᱨᱮᱭᱟᱜ ᱚᱨᱚᱵᱤᱱᱫᱚ ᱤᱱᱴᱤᱜᱨᱟᱞ ᱥᱠᱩᱞ ᱨᱮ ᱴᱤᱪᱟᱨᱥ ᱞᱮᱠᱟ ᱠᱤᱱ ᱠᱟᱹᱢᱤ ᱠᱮᱜᱼᱟ, ᱵᱷᱚᱞᱩᱱᱴᱤᱭᱟᱨᱤ ᱜᱮ ᱚᱱᱟ ᱦᱚᱸ᱾ ᱚᱱᱟ ᱫᱚᱠᱤᱱ ᱠᱟᱹᱢᱤ ᱠᱟᱱ ᱛᱟᱦᱮᱸᱫ 94 ᱠᱷᱚᱱ 97, 1994 ᱠᱷᱚᱱ 1997 ᱫᱷᱟᱹᱨᱤᱡ᱾ ᱟᱫᱚ 97 ᱥᱟᱞ ᱨᱮᱫᱚ ᱨᱟᱭᱨᱚᱝᱯᱩᱨ ᱠᱟᱣᱩᱱᱥᱤᱞᱚᱨ ᱞᱮᱠᱟ ᱛᱮᱠᱤᱱ ᱥᱤᱞᱮᱠᱴ ᱮᱱᱟ᱾ ᱠᱟᱣᱩᱱᱥᱤᱞᱚᱨ ᱞᱮᱠᱟ ᱛᱮᱠᱤᱱ ᱥᱤᱞᱮᱠᱴ ᱮᱱ ᱠᱷᱟᱱ ᱨᱟᱭᱨᱚᱝᱯᱩᱨ ᱨᱮᱱ ᱠᱟᱣᱩᱱᱥᱤᱞᱚᱨ ᱦᱚᱸᱠᱤᱱ ᱵᱮᱱᱟᱣ ᱮᱱᱟ᱾ ᱟᱫᱚ ᱤᱱᱟᱹ ᱛᱟᱭᱚᱢ ᱛᱟᱭᱚᱢ ᱛᱮᱜᱮ ᱵᱷᱟᱨᱚᱛᱤᱭᱚ ᱡᱚᱱᱚᱛᱟ ᱯᱟᱨᱴᱤ ᱨᱮᱠᱤᱱ ᱥᱮᱞᱮᱫ ᱮᱱᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱨᱮ ᱥᱮᱞᱮᱫ ᱮᱱ ᱛᱟᱭᱚᱢ ᱫᱚ 2000 ᱢᱚᱥᱤᱦᱟ ᱨᱮᱫᱚ ᱟᱫᱚ ᱵᱷᱟᱨᱚᱛᱤᱭᱚ ᱡᱚᱱᱚᱛᱟ ᱯᱟᱨᱴᱤ ᱯᱟᱦᱴᱟ ᱥᱮᱫ ᱠᱷᱚᱱ ᱢᱮᱢᱵᱟᱨ ᱚᱯᱷ ᱞᱮᱡᱤᱥᱞᱮᱴᱤᱵᱷ ᱟᱥᱮᱢᱵᱞᱤ, ᱢᱮᱱᱫᱚ MLA ᱞᱟᱹᱜᱤᱫ ᱠᱤᱱ ᱛᱤᱸᱜᱩᱭᱮᱱᱟ ᱨᱟᱭᱨᱚᱝᱯᱩᱨ ᱠᱚᱱᱥᱴᱤᱴᱤᱭᱩᱥᱚᱱ ᱠᱷᱚᱱ᱾ ᱟᱨ ᱫᱟᱲᱮ ᱦᱚᱸᱠᱤᱱ ᱫᱟᱲᱮᱭᱮᱱᱟ᱾ MLA ᱡᱤᱛᱠᱟᱹᱨ ᱮᱱ ᱛᱟᱭᱚᱢ ᱟᱫᱚ ᱵᱤᱫᱷᱟᱱ ᱥᱚᱵᱷᱟ ᱛᱮᱠᱤᱱ ᱪᱟᱞᱟᱣᱮᱱᱟ᱾ ᱟᱨ ᱚᱸᱰᱮ ᱢᱚᱱᱛᱨᱤ ᱯᱚᱫ ᱦᱚᱸᱠᱤᱱ ᱧᱟᱢ ᱞᱮᱜᱼᱟ᱾ ᱮᱛᱚᱦᱚᱵ ᱫᱚ ᱠᱤᱱ ᱛᱟᱦᱮᱸ ᱠᱟᱱᱟ 2000 ᱠᱷᱚᱱ 2002 ᱢᱚᱥᱤᱦᱟ ᱫᱷᱟᱹᱵᱤᱡ ᱫᱚ ᱳᱰᱤᱥᱟ ᱨᱟᱡᱽᱡᱚ ᱨᱮᱱ ᱴᱨᱟᱱᱥᱯᱳᱨᱴ ᱢᱤᱱᱤᱥᱴᱟᱨ ᱠᱤᱱ ᱛᱟᱦᱮᱸ ᱠᱟᱱᱟ᱾ 2002 ᱠᱷᱚᱱ 2004 ᱫᱷᱟᱹᱵᱤᱡ ᱫᱚ ᱢᱚᱛᱥᱚ ᱳ ᱯᱚᱥᱩ ᱵᱤᱵᱷᱟᱜᱽ ᱢᱚᱱᱛᱨᱤ ᱞᱮᱠᱟᱛᱮ ᱦᱚᱸ ᱠᱟᱹᱢᱤ ᱠᱤᱱ ᱛᱩᱞᱟᱹᱣ ᱞᱮᱫ ᱛᱟᱦᱮᱸᱫ᱾ ᱚᱱᱠᱟ ᱛᱮᱜᱮ ᱵᱟᱵᱟᱨ ᱫᱷᱟᱣ MLA ᱠᱤᱱ ᱡᱤᱛᱠᱟᱹᱨ ᱞᱮᱱ ᱛᱟᱦᱮᱸᱫ᱾ 2000 ᱢᱚᱥᱤᱦᱟ ᱠᱷᱚᱱ 2009 ᱫᱷᱟᱹᱨᱤᱡ ᱫᱚ ᱵᱤᱫᱷᱟᱱ ᱥᱚᱵᱷᱟ ᱥᱚᱫᱚᱥᱥᱚ ᱠᱤᱱ ᱛᱟᱦᱮᱸ ᱠᱟᱱᱟ ᱳᱰᱤᱥᱟ ᱨᱟᱡᱽᱡᱚ ᱨᱮᱱ᱾ ᱤᱱᱟᱹ ᱛᱟᱭᱚᱢ ᱫᱚ ᱟᱫᱚ ᱠᱤᱱ ᱡᱤᱨᱟᱹᱣ ᱞᱮᱱ ᱛᱟᱦᱮᱸᱫ᱾ ᱤᱱᱟᱹ ᱵᱷᱤᱛᱨᱤ ᱨᱮᱜᱮ ᱟᱹᱠᱤᱱᱟᱜ ᱡᱤᱵᱚᱱ ᱨᱮᱦᱚᱸ ᱟᱹᱰᱤᱜᱟᱱ ᱜᱷᱚᱴᱚᱱᱟ ᱚᱜᱷᱚᱴᱚᱱ ᱠᱚ ᱜᱷᱚᱴᱟᱣ ᱞᱮᱱ ᱛᱟᱦᱮᱸᱫ᱾ 2009 ᱢᱚᱥᱤᱦᱟ ᱨᱮ ᱟᱹᱠᱤᱱᱤᱡ ᱦᱩᱰᱤᱧ ᱦᱚᱯᱚᱱ ᱥᱤᱯᱩᱱ ᱢᱩᱨᱢᱩ ᱟᱪᱠᱟ ᱜᱮ ᱠᱤᱱ ᱵᱚᱸᱜᱟ ᱛᱟᱞᱟᱭᱮᱱᱟ᱾ ᱟᱨ ᱤᱱᱟᱹ ᱛᱟᱭᱱᱚᱢ ᱛᱮ 2013 ᱥᱟᱞᱮ ᱨᱮ ᱟᱹᱠᱤᱱᱤᱡ ᱢᱟᱨᱟᱝ ᱦᱚᱯᱚᱱ ᱞᱚᱪᱷᱢᱚᱱ ᱢᱩᱨᱢᱩ ᱦᱚᱸ ᱨᱳᱰ ᱮᱠᱥᱤᱰᱮᱱᱴ ᱛᱮᱠᱤᱱ ᱵᱚᱸᱜᱟ ᱛᱟᱞᱟᱭᱮᱱᱟ᱾ ᱚᱱᱟ ᱛᱟᱞᱟ ᱨᱮᱜᱮ ᱟᱹᱠᱤᱱ ᱨᱤᱱ ᱡᱟᱶᱟᱭ ᱥᱟᱢᱪᱚᱨᱚᱱ ᱢᱩᱨᱢᱩ ᱦᱚᱸ ᱠᱤᱱ ᱵᱟᱹᱜᱤ ᱛᱟᱞᱟ ᱟᱫ ᱠᱤᱱᱟ, ᱩᱱᱠᱤᱱ ᱦᱚᱸᱠᱤᱱ ᱵᱚᱸᱜᱟ ᱫᱤᱥᱚᱢ ᱮᱱᱟ᱾ ᱟᱹᱠᱤᱱ ᱨᱤᱱ ᱫᱟᱫᱟ ᱦᱚᱲ ᱦᱚᱸ ᱚᱱᱟ ᱵᱷᱤᱛᱨᱤ ᱨᱮᱠᱤᱱ ᱵᱚᱸᱜᱟᱭᱮᱱᱟ᱾ ᱟᱹᱰᱤᱜᱟᱱ ᱚᱜᱷᱚᱴᱚᱱ ᱜᱷᱚᱴᱟᱣᱮᱱᱟ᱾ ᱤᱱᱟᱹ ᱛᱟᱭᱚᱢ ᱛᱮ 2015 ᱥᱟᱞᱮ ᱨᱮ ᱡᱷᱟᱲᱠᱷᱚᱸᱰ ᱨᱮᱱ ᱨᱟᱡᱽᱡᱚᱯᱟᱞ ᱞᱮᱠᱟᱛᱮ ᱟᱹᱠᱤᱱ ᱵᱷᱟᱹᱨᱭᱟᱹ ᱠᱚ ᱮᱢᱟᱫ ᱠᱤᱱᱟ 2015 ᱠᱷᱚᱱ 2021 ᱫᱷᱟᱹᱨᱤᱡ᱾ ᱤᱱᱟᱹ ᱛᱟᱭᱚᱢ 2022 ᱨᱮ ᱵᱷᱟᱨᱚᱛ ᱨᱮᱭᱟᱜ ᱡᱚᱛᱚ ᱠᱷᱚᱱ ᱢᱟᱨᱟᱝ ᱯᱚᱫᱽ, ᱨᱟᱥᱴᱨᱚᱯᱚᱛᱤ ᱯᱚᱫᱽ ᱨᱮ ᱠᱟᱹᱢᱤ ᱵᱷᱟᱨ ᱠᱤᱱ ᱛᱩᱞᱟᱹᱣᱮᱫᱼᱟ᱾ ᱟᱨ ᱱᱤᱛᱚᱝ ᱫᱚ ᱟᱹᱠᱤᱱ ᱥᱟᱶ ᱢᱮᱱᱟᱜ ᱠᱤᱱᱟ ᱟᱹᱠᱤᱱ ᱨᱮᱱ ᱦᱚᱯᱚᱱ ᱮᱨᱟ ᱤᱛᱤᱥᱨᱤ ᱢᱩᱨᱢᱩ ᱛᱤᱠᱤᱱ᱾ ᱩᱱᱠᱤᱱ ᱦᱚᱸ ᱵᱮᱝᱠ ᱨᱮᱠᱤᱱ ᱠᱟᱹᱢᱤᱭᱟ᱾ ᱩᱱᱠᱤᱱ ᱦᱚᱸᱠᱤᱱ ᱡᱟᱶᱟᱭ ᱟᱠᱟᱱᱟ ᱟᱨ ᱡᱟᱶᱟᱭ ᱛᱤᱠᱤᱱ ᱫᱚ ᱨᱚᱜᱽᱵᱤ ᱯᱞᱮᱭᱟᱨ ᱠᱟᱱᱟ ᱠᱤᱱ᱾ ᱱᱤᱛᱚᱝ 2022 ᱠᱷᱚᱱ ᱢᱮᱱᱟᱜ ᱟᱠᱟᱫ ᱠᱤᱱᱟ ᱵᱷᱟᱨᱚᱛ ᱨᱮᱱ ᱨᱟᱥᱴᱨᱚᱯᱚᱛᱤ ᱞᱮᱠᱟᱛᱮ᱾ ᱱᱚᱜᱼᱚ ᱱᱚᱣᱟ ᱛᱟᱦᱮᱸ ᱠᱟᱱᱟ ᱛᱮᱦᱮᱧᱟᱜ ᱜᱟᱞᱚᱪ ᱛᱟᱵᱚᱱ ᱨᱟᱥᱴᱨᱚᱯᱚᱛᱤ ᱟᱵᱚ ᱫᱨᱚᱣᱯᱚᱫᱤ ᱢᱩᱨᱢᱩ ᱛᱤᱠᱤᱱ ᱤᱫᱤ ᱠᱟᱛᱮ ᱢᱤᱫ ᱵᱟᱨ ᱯᱚᱫ ᱜᱟᱞᱚᱪ᱾ ᱡᱩᱫᱤ ᱱᱚᱣᱟ ᱵᱷᱤᱰᱤᱭᱳ ᱛᱟᱵᱚᱱ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱱᱟᱣᱟ ᱜᱮ ᱡᱟᱦᱟᱸᱭ ᱠᱚ ᱱᱚᱣᱟ ᱵᱷᱤᱰᱤᱭᱳ ᱛᱮᱯᱮ ᱦᱮᱡ ᱟᱠᱟᱱᱟ ᱛᱟᱵᱚᱱ, ᱱᱟᱥᱮᱱᱟᱜ ᱚᱱᱟ ᱥᱟᱵᱥᱠᱨᱟᱭᱤᱵ ᱵᱚᱴᱚᱱ ᱦᱚᱸ ᱛᱟᱵᱚ ᱚᱛᱟ ᱧᱚᱜ ᱠᱟᱜ ᱯᱮ᱾ ᱱᱚᱝᱠᱟ ᱜᱮ ᱱᱟᱦᱟᱜ ᱟᱨᱦᱚᱸ ᱱᱟᱣᱟ ᱱᱟᱣᱟ ᱵᱷᱤᱰᱤᱭᱳ ᱵᱚ ᱟᱹᱜᱩᱭᱟ᱾ ᱟᱨ ᱛᱮᱦᱮᱧ ᱫᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱫᱚ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ᱾